ᱦᱩᱰᱤᱧ ᱠᱟᱹᱦᱱᱤ, ᱥᱟᱹᱞᱠᱤ᱾ ᱚᱱᱚᱞᱤᱭᱟᱹ ᱢᱟᱹᱱ ᱥᱟᱹᱨᱤ ᱫᱷᱚᱨᱚᱢ ᱦᱟᱸᱥᱫᱟ᱾ ᱧᱮᱞᱛᱮ ᱮᱥᱮᱞ ᱩᱥᱩᱞ ᱪᱚᱨᱚᱠ ᱠᱩᱲᱤ ᱥᱟᱹᱞᱠᱤ᱾ ᱦᱟᱨᱟ ᱛᱚᱨᱟ ᱡᱩᱣᱟᱹᱱ ᱠᱷᱟᱸᱰᱣᱟ ᱪᱷᱚᱱᱴᱟᱞ ᱦᱚᱲᱢᱚ᱾ ᱟᱭᱟᱜ ᱢᱚᱱ ᱠᱩᱥᱤ ᱵᱮᱜᱚᱨ ᱚᱠᱟ ᱱᱮᱭᱟᱢ ᱟᱹᱨᱤ ᱜᱮ ᱵᱟᱛᱟᱣ ᱜᱮ ᱵᱟᱝ ᱥᱟᱱᱟᱭᱮᱭᱟ᱾ ᱩᱠᱩ ᱫᱟᱱᱟᱝ ᱚᱱᱛᱚᱨ ᱨᱮᱱᱟᱜ ᱥᱟᱛ ᱠᱟᱯᱟᱴ ᱥᱤᱞᱯᱤᱧ ᱜᱟᱱᱟᱰᱤ ᱛᱟᱞᱚᱢ ᱯᱟᱨᱚᱢ ᱠᱟᱛᱮ ᱥᱟᱹᱠᱞᱟᱹ ᱥᱟᱞᱟᱜ ᱢᱚᱱᱮᱭ ᱮᱯᱮᱢ ᱪᱟᱯᱟᱞ ᱟᱠᱟᱱᱟ᱾ ᱢᱤᱫ ᱥᱮᱨᱢᱟ ᱜᱟᱱ ᱦᱩᱭᱩᱜ ᱠᱟᱱᱟ ᱥᱟᱹᱠᱞᱟᱹ ᱫᱚ ᱤᱫᱤ ᱢᱮᱱ ᱠᱟᱛᱮ ᱯᱩᱲᱤᱭᱟᱹ ᱨᱮᱜᱮᱭ ᱫᱚᱦᱚ ᱟᱠᱟᱫᱮᱭᱟ᱾ ᱥᱟᱞᱠᱤᱭᱟᱜ ᱵᱚᱛᱚᱨ, ᱥᱟᱹᱠᱞᱟᱹ ᱫᱚ ᱤᱫᱤ ᱢᱮᱱ ᱠᱟᱛᱮᱭ ᱮᱲᱮᱭ ᱠᱟᱱᱟ ᱯᱟᱞᱮ᱾ ᱚᱱᱮ ᱫᱤᱱᱟᱹᱢ ᱦᱤᱞᱳᱜ ᱥᱟᱹᱠᱞᱟᱹᱣᱟᱜ ᱢᱚᱪᱟᱨᱮ ᱢᱤᱫ ᱞᱮᱠᱟᱱ ᱠᱟᱛᱷᱟ ᱜᱮᱭ ᱟᱸᱡᱚᱢ ᱟᱹᱜᱩ ᱟᱠᱟᱫᱟ, "ᱦᱟᱯᱮ ᱥᱮ ᱜᱚᱧ ᱤᱫᱤ ᱢᱮ ᱜᱮᱭᱟ ᱛᱚ, ᱩᱱᱟᱹᱜ ᱩᱥᱟᱹᱨᱟ ᱫᱚ ᱪᱮᱫᱟᱜ?" ᱠᱩᱲᱤ ᱦᱚᱯᱚᱱ ᱡᱤᱭᱚᱱ ᱱᱟᱥᱮ ᱛᱮᱜᱮ ᱠᱚᱞᱚᱝᱠᱟᱞᱤ ᱫᱚ ᱞᱟᱥᱨᱟᱜᱼᱟ᱾ ᱦᱚᱲ ᱠᱚᱴᱷᱮᱱ ᱰᱟᱢᱰᱟᱦᱤ ᱞᱟᱦᱟᱨᱮ ᱥᱟᱞᱜᱤ ᱫᱚ ᱥᱟᱹᱠᱞᱟᱹ ᱥᱟᱞᱟᱜ ᱨᱚᱲ ᱞᱟᱸᱫᱟᱭ ᱠᱚᱢ ᱠᱮᱫᱟ᱾ ᱵᱮᱡᱟᱨ ᱛᱮᱭ ᱢᱮᱱᱟ, ᱟᱫᱚ ᱛᱤᱥ ᱦᱚᱸ ᱠᱚᱲᱟ ᱦᱚᱯᱚᱱ ᱥᱟᱞᱟᱜ ᱫᱩᱞᱟᱹᱲ ᱫᱩᱯᱩᱞᱟᱹᱲ ᱫᱚ ᱵᱟᱭ ᱮᱯᱮᱢ ᱪᱟᱯᱟᱞᱟ᱾ ᱚᱱᱟᱛᱮ ᱥᱟᱹᱠᱞᱟᱹᱣᱟᱜ ᱦᱚᱸ ᱱᱟᱯᱟᱭ ᱦᱩᱭᱮᱱ ᱛᱟᱭᱟ᱾ ᱩᱱᱤ ᱢᱟ ᱪᱟᱠᱷᱟ ᱪᱩᱸᱰᱩᱡ ᱠᱚᱲᱟ, ᱵᱟᱝ ᱫᱚ ᱩᱱᱤ ᱦᱚᱸ ᱮᱴᱟᱜ ᱥᱮᱫ ᱮ ᱯᱟᱱᱛᱮ ᱵᱟᱲᱟ ᱡᱚᱝ ᱠᱟᱱ ᱛᱟᱦᱮᱸᱫ᱾ ᱢᱤᱫ ᱫᱤᱱ ᱯᱟᱴᱟᱵᱤᱸᱫᱷᱟᱹ ᱯᱚᱨᱚᱵᱽ ᱨᱮ ᱥᱟᱹᱠᱞᱟᱹ ᱫᱚ ᱧᱩ ᱵᱩᱞ ᱠᱟᱛᱮ ᱟᱪᱠᱟ ᱜᱮ ᱥᱟᱞᱜᱤᱭᱟᱜ ᱛᱤ ᱥᱟᱵ ᱠᱮᱫᱟ᱾ ᱥᱟᱞᱜᱤ ᱫᱚ ᱫᱩᱞᱟᱹᱲ ᱪᱷᱩᱰᱟᱹᱨ ᱠᱚᱲᱟ ᱦᱚᱯᱚᱱᱟᱜ ᱛᱤ ᱥᱟᱵ ᱛᱮ ᱟᱹᱲᱤᱥ ᱦᱤᱨᱠᱟᱹᱭ ᱵᱩᱡᱷᱟᱹᱣ ᱠᱮᱫᱟ᱾ ᱛᱤ ᱡᱷᱤᱠᱱᱟᱹᱣ ᱛᱩᱞᱩᱡ ᱮ ᱢᱮᱱ ᱠᱮᱫᱟ, "ᱟᱢ ᱞᱮᱠᱟᱱ ᱮᱲᱮ ᱥᱩᱲᱤᱡ ᱦᱚᱲ ᱥᱟᱞᱟᱜ ᱫᱚ ᱵᱟᱹᱧ ᱡᱚᱴᱮᱫᱚᱜᱼᱟ᱾ ᱟᱢ ᱫᱚ ᱠᱚᱲᱟ ᱦᱚᱯᱚᱱ ᱠᱟᱱᱟᱢ᱾ ᱥᱟᱛ ᱜᱷᱟᱴ ᱨᱮᱱᱟᱜ ᱫᱟᱜ ᱮᱢ ᱧᱩᱭ ᱨᱮᱦᱚᱸ ᱪᱩᱨᱤᱛ ᱫᱚ ᱴᱷᱤᱠ ᱜᱮ ᱛᱟᱦᱮᱱ ᱛᱟᱢᱟ᱾ ᱟᱞᱮ ᱠᱩᱲᱤ ᱦᱚᱯᱚᱱ ᱫᱚ ᱢᱤᱫ ᱵᱩᱫᱟᱹᱢ ᱫᱟᱱᱟᱝ ᱟᱠᱟᱱ ᱥᱮ ᱟᱭᱢᱟ ᱠᱚᱞᱚᱝ ᱠᱟᱞᱤ ᱞᱟᱥᱨᱟᱣ ᱢᱮᱥᱟ ᱞᱮᱭᱟ᱾ ᱟᱢ ᱫᱚ ᱠᱚᱲᱟ ᱦᱚᱯᱚᱱ ᱦᱩᱭ ᱠᱟᱛᱮ ᱚᱱᱟ ᱦᱚᱸ ᱵᱟᱢ ᱵᱩᱡᱷᱟᱹᱣᱟ? ᱵᱟᱲᱟᱭ ᱟᱠᱟᱫ ᱢᱤᱭᱟᱹᱧ, ᱟᱢ ᱪᱟᱠᱷᱟ ᱪᱩᱸᱰᱩᱡ ᱠᱟᱪᱨᱟ ᱠᱩᱴᱩᱨ ᱠᱚᱲᱟ᱾" ᱥᱟᱞᱜᱤ ᱫᱚ ᱢᱤᱫ ᱥᱮᱛᱟᱦᱮᱫ ᱛᱮ ᱱᱚᱝᱠᱟᱱ ᱠᱟᱛᱷᱟᱭ ᱞᱟᱹᱭ ᱤᱫᱤ ᱥᱟᱶᱛᱮ ᱥᱟᱹᱠᱞᱟᱹᱭ ᱥᱟᱵ ᱞᱮᱫ ᱛᱤ ᱫᱚᱭ ᱡᱷᱤᱠᱱᱟᱹᱣ ᱪᱷᱟᱥᱠᱟᱴ ᱠᱮᱫ ᱛᱟᱭᱟ᱾ ᱥᱟᱹᱠᱞᱟᱹ ᱫᱚ ᱥᱟᱞᱜᱤ ᱪᱮᱛᱟᱱ ᱡᱩᱨᱤᱭᱟᱹ ᱤᱛᱟᱹᱨ ᱢᱮᱱᱟᱜ ᱜᱮᱛᱟᱭ ᱞᱮᱠᱟ ᱵᱩᱞ ᱦᱩᱠᱨᱟᱹᱣ ᱟᱲᱟᱝ ᱛᱮᱭ ᱢᱮᱱ ᱠᱮᱫᱟ, "ᱟᱢ ᱫᱚ ᱤᱧᱤᱡ ᱦᱚᱲ᱾ ᱟᱢ ᱨᱮ ᱤᱧᱟᱜ ᱟᱹᱭᱫᱟᱹᱨ ᱢᱮᱱᱟᱜ ᱛᱤᱧᱟ᱾ ᱱᱤᱛ ᱜᱮ ᱱᱚᱰᱮ ᱠᱷᱚᱱᱤᱧ ᱜᱚᱦᱚᱲ ᱤᱫᱤ ᱫᱟᱲᱮᱭᱟᱢᱟ᱾ ᱚᱠᱚᱭ ᱦᱚᱸ ᱪᱮᱫ ᱦᱚᱸ ᱵᱟᱝ ᱠᱚ ᱢᱚᱛᱟᱧᱟ᱾" ᱥᱟᱞᱜᱤ ᱞᱟᱹᱭ ᱠᱮᱫᱟᱭ, ᱟᱹᱰᱤ ᱱᱟᱯᱟᱭ ᱠᱟᱛᱷᱟᱢ ᱢᱮᱱ ᱫᱟᱲᱮᱭᱟᱜ ᱠᱟᱱᱟ᱾ ᱟᱢ ᱢᱟ ᱠᱚᱲᱟ ᱦᱚᱯᱚᱱ ᱨᱮᱱ ᱯᱮᱴᱮᱡ ᱠᱟᱱᱟᱢ᱾ ᱤᱫᱤ ᱢᱮᱱ ᱠᱟᱛᱮ ᱠᱟᱛᱷᱟ ᱦᱚᱸ ᱵᱟᱢ ᱫᱚᱦᱚ ᱫᱟᱲᱮᱭᱟᱫᱟ᱾ ᱢᱮᱱ ᱢᱮᱱ, ᱤᱧ ᱥᱟᱶ ᱫᱚ ᱟᱞᱚᱢ ᱨᱚᱲ ᱵᱟᱲᱟᱭᱟ᱾ ᱟᱢ ᱥᱟᱶ ᱥᱟᱹᱜᱟᱹᱭ ᱫᱚ ᱮᱱᱟᱝ ᱨᱤᱧ ᱨᱟᱹᱯᱩᱫ ᱟᱠᱟᱫᱟ᱾ ᱤᱧ ᱫᱚ ᱤᱧ ᱞᱮᱠᱟᱜᱮ ᱛᱟᱦᱮᱸ ᱦᱚᱪᱚᱧ ᱢᱮ᱾ ᱥᱟᱹᱠᱞᱟᱹᱭ ᱢᱮᱱ ᱨᱩᱣᱟᱹᱲ ᱠᱮᱫᱟ, ᱮᱱᱠᱷᱟᱱ ᱤᱧᱟᱹᱜ ᱮᱱᱮᱢ ᱨᱮᱱᱟᱜ ᱜᱚᱱᱚᱝ ᱫᱚ? ᱥᱟᱞᱜᱤ ᱛᱮᱞᱟ ᱨᱩᱣᱟᱹᱲ ᱠᱮᱫᱟᱭ, ᱚᱱᱟ ᱢᱟ ᱟᱜᱟᱢ ᱮᱲᱮ ᱠᱟᱛᱷᱟ ᱨᱮᱱᱟᱜ ᱠᱟᱺᱰᱤ ᱠᱷᱟᱜᱚᱨ ᱨᱮᱜᱮ ᱥᱚᱜᱮ ᱟᱫ ᱟᱠᱟᱱᱟ᱾ ᱪᱷᱤ, ᱪᱷᱤ, ᱛᱷᱩ! ᱦᱤᱨᱠᱟᱹ ᱛᱤᱱᱤᱡ ᱠᱷᱟᱱ ᱟᱢᱜᱮ ᱵᱟᱹᱲᱛᱤᱧ ᱦᱤᱨᱠᱟᱹ ᱟᱢ ᱠᱟᱱᱟ᱾ ᱥᱟᱦᱟᱜ ᱢᱮ ᱢᱮᱱ, ᱵᱟᱝᱠᱷᱟᱱ ᱯᱚᱨᱚᱵᱽ ᱴᱟᱺᱰᱤ ᱨᱮᱱ ᱠᱚᱢᱤᱴᱤᱧ ᱦᱚᱦᱚ ᱟᱠᱚ ᱠᱟᱱᱟ᱾ ᱚᱱᱟ ᱢᱮᱱ ᱠᱟᱛᱮ ᱥᱟᱞᱜᱤ ᱫᱚ ᱚᱸᱰᱮ ᱠᱷᱚᱱᱮ ᱥᱟᱦᱟᱭᱮᱱᱟ᱾ ᱯᱚᱨᱚᱵᱽ ᱧᱮᱧᱮᱞ ᱦᱮᱡ ᱠᱟᱛᱮ ᱨᱮᱦᱚᱸ ᱯᱚᱨᱚᱵᱽ ᱧᱮᱧᱮᱞ ᱢᱚᱱᱮ ᱫᱚ ᱵᱟᱝ ᱞᱟᱜᱟᱜ ᱠᱟᱱ ᱛᱟᱭᱟ᱾ ᱩᱭᱦᱟᱹᱨ ᱠᱮᱫᱟᱭ ᱟᱭᱳ ᱵᱟᱵᱟ ᱵᱚᱭᱦᱟ ᱠᱚᱣᱟᱜ ᱠᱟᱛᱷᱟ, ᱥᱚᱢᱟᱡᱽ ᱟᱹᱨᱤᱪᱟᱹᱞᱤ ᱨᱮᱭᱟᱜ ᱠᱟᱛᱷᱟ᱾ ᱩᱠᱩ ᱪᱩᱠᱩ ᱫᱩᱞᱟᱹᱲ ᱫᱚ ᱵᱟᱝ ᱵᱮᱥᱟ᱾ ᱟᱹᱣᱨᱤ ᱵᱟᱢ ᱰᱟᱹᱦᱤᱠ ᱞᱟᱦᱟᱨᱮ ᱱᱤᱡᱮ ᱜᱮ ᱥᱩᱫᱷᱨᱟᱹᱣ ᱦᱩᱭᱩᱜ ᱛᱟᱭᱟ᱾ ᱟᱭᱟᱜ ᱚᱱᱛᱚᱨ ᱨᱮ ᱪᱟᱯᱮ ᱨᱟᱠᱟᱵ ᱮᱱᱟ ᱟᱭᱳ ᱵᱟᱵᱟᱣᱟᱜ ᱜᱟᱹᱦᱤᱨ ᱫᱩᱞᱟᱹᱲ ᱜᱩᱫᱩᱨ ᱫᱟᱭᱟ ᱢᱟᱭᱟ ᱪᱤᱛᱟᱹᱨ᱾ ᱚᱸᱰᱮ ᱜᱮ ᱢᱮᱱᱟᱜᱼᱟ ᱠᱩᱲᱤ ᱦᱚᱯᱚᱱᱟᱜ ᱦᱟᱯᱮᱱ ᱫᱤᱱ ᱨᱮᱱᱟᱜ ᱦᱚᱭ ᱦᱤᱸᱥᱤᱫ, ᱨᱮᱸᱜᱮᱡ ᱨᱟᱵᱟᱝ ᱴᱮᱠᱟᱣ ᱫᱟᱨᱟᱢ, ᱜᱟᱹᱦᱤᱨ ᱜᱚᱯᱚᱲᱚ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾